ᱠᱟᱵᱟ᱾ ᱟᱴ ᱜᱟᱫᱟ ᱜᱩᱲᱫᱩ, ᱟᱴ᱾ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱦᱟᱴ ᱥᱮᱫ ᱵᱚᱱ ᱚᱰᱚᱠ ᱟᱠᱟᱱᱟ᱾ ᱪᱮᱫ ᱠᱚ ᱜᱟᱹᱰᱤ ᱞᱳᱰ ᱠᱮᱜᱼᱟ ᱟᱭᱳ ᱛᱟᱵᱚᱱ? ᱱᱩᱭ ᱟᱭᱳ ᱫᱚ ᱱᱟᱦᱟᱜ ᱵᱟᱭ ᱪᱟᱞᱟᱜ ᱠᱟᱱᱟ᱾ ᱡᱷᱤ ᱵᱚᱱ ᱤᱫᱤ ᱛᱚᱨᱟ ᱠᱟᱭᱟ᱾ ᱦᱤᱡᱩᱜ ᱠᱟᱱᱟᱭ ᱩᱱᱤ ᱦᱚᱸ᱾ ᱡᱷᱤ ᱵᱚᱱ ᱤᱫᱤ ᱛᱚᱨᱟ ᱠᱟᱭᱟ᱾ ᱟᱨ ᱱᱚᱜᱼᱚ ᱱᱚᱣᱟ ᱥᱟᱢᱟᱱ ᱠᱚ ᱪᱮᱫ ᱠᱚ ᱛᱟᱵᱚᱱ ᱢᱮᱱᱟᱜᱼᱟ ᱱᱚᱰᱮ᱾ ᱟᱯᱮ ᱥᱮᱫ ᱡᱷᱤ ᱚᱱᱛᱮ ᱜᱟᱹᱰᱤ ᱦᱤᱡᱩᱜ ᱠᱟᱱᱟ ᱪᱮ ᱵᱟᱭ ᱦᱤᱡᱩᱜ ᱠᱟᱱᱟ? ᱦᱤᱡᱩᱜ ᱠᱟᱱ ᱜᱮᱭᱟ᱾ ᱮᱱᱠᱷᱟᱱ ᱡᱷᱚᱨᱟᱰᱤ ᱫᱷᱟᱹᱨᱤᱡ ᱜᱮ ᱱᱟᱦᱟᱜ᱾ ᱪᱮᱫ ᱠᱚᱵᱚᱱ ᱞᱳᱰ ᱯᱮᱨᱮᱡ ᱠᱮᱜᱼᱟ? ᱦᱤᱡᱩᱜ ᱠᱟᱱᱟ ᱪᱮ? ᱡᱚᱛᱚᱣᱟᱜ ᱜᱮᱢ ᱦᱩᱭᱮᱫ ᱫᱚ᱾ ᱵᱟᱝ ᱜᱮ ᱦᱤᱡᱩᱜ ᱠᱟᱱ ᱜᱮ ᱫᱚ᱾ ᱦᱤᱡᱩᱜ ᱠᱟᱱᱟ, ᱵᱟᱰᱟᱭᱟᱹᱧ᱾ ᱦᱮᱸ? ᱚᱱᱟ ᱫᱚ ᱪᱟᱣᱞᱮ ᱠᱚ ᱠᱟᱱᱟ ᱱᱚᱣᱟ᱾ ᱵᱮᱜᱽ ᱠᱚ᱾ ᱦᱟᱴ ᱠᱚᱵᱚᱱ ᱦᱟᱴ ᱛᱚᱨᱟᱜᱼᱟ᱾ ᱟᱨ ᱵᱟᱹᱦᱩ ᱛᱟᱹᱠᱤᱱ ᱵᱟᱹᱠᱤᱱ ᱦᱮᱡ ᱟᱠᱟᱱᱟ᱾ ᱵᱟᱹᱠᱤ ᱫᱚ ᱡᱚᱛᱚ ᱦᱩᱭ ᱜᱚᱫ ᱟᱠᱟᱱ ᱛᱟᱵᱚᱱ᱾ ᱵᱮᱜᱽ ᱢᱤᱫᱴᱤᱡ ᱤᱧ ᱦᱚᱸᱧ ᱫᱚ ᱛᱚᱵᱮ ᱚᱰᱚᱠ ᱧᱚᱜ ᱞᱟᱹᱜᱤᱫ ᱜᱟᱹᱰᱤ ᱠᱚ᱾ A few moments later. ᱦᱟᱴ ᱥᱮᱫ ᱠᱷᱚᱱ ᱫᱚ ᱯᱷᱟᱴᱟᱯᱷᱟᱴ ᱵᱚᱱ ᱨᱩᱣᱟᱹᱲ ᱜᱚᱫ ᱮᱱᱟ᱾ ᱟᱨ ᱡᱟᱦᱟᱸ ᱠᱚ ᱛᱟᱵᱚᱱ ᱟᱹᱠᱷᱨᱤᱧ ᱛᱟᱦᱮᱸ ᱞᱮᱱᱟ, ᱚᱱᱟ ᱠᱚᱵᱚᱱ ᱟᱹᱠᱷᱨᱤᱧ ᱦᱚᱴᱚ ᱠᱮᱫᱟ᱾ ᱟᱨ ᱠᱤᱨᱤᱧ ᱦᱚᱸᱵᱚᱱ ᱠᱤᱨᱤᱧ ᱛᱟᱨᱟ ᱠᱮᱫ ᱟᱲᱟᱜ ᱥᱟᱠᱟᱢ ᱠᱚ᱾ ᱵᱚᱨᱟ ᱱᱟᱜᱼᱟᱭ ᱛᱟᱨᱟ᱾ ᱫᱮᱞᱟ ᱢᱟᱹᱭ᱾ ᱚᱱᱮ ᱚᱱᱟ ᱛᱟᱨᱮ ᱴᱚᱣᱟ ᱴᱚᱣᱟ᱾ ᱦᱩᱭᱱᱟ, ᱦᱩᱭᱱᱟ, ᱫᱮᱞᱟ᱾ ᱪᱚᱞᱚ, ᱪᱚᱞᱚ᱾ ᱟᱨ ᱟᱵᱚ ᱯᱟᱹᱪᱷᱞᱟᱹ ᱯᱟᱹᱪᱷᱞᱟᱹ ᱛᱮ ᱟᱵᱚ ᱥᱟᱶᱛᱮ ᱢᱟᱰᱟᱢ ᱦᱚᱸ ᱦᱤᱡᱩᱜ ᱠᱟᱱᱟ, ᱯᱟᱸᱡᱟ ᱟᱠᱟᱫ ᱵᱚᱱᱟᱭ᱾ ᱚᱦᱚ, ᱥᱩᱭᱮᱴᱟᱨ ᱮᱢ ᱢᱤᱛᱟᱹᱧ ᱠᱟᱱᱟ? ᱨᱮᱭᱟᱲ ᱠᱟᱱᱟ᱾ ᱮ ᱫᱟᱫᱟ ᱨᱮ, ᱯᱮᱲᱟ ᱫᱟᱫᱟ ᱨᱮ᱾ ᱢᱟ᱾ ᱦᱟᱴ ᱥᱮᱫ ᱠᱷᱚᱱ ᱫᱚ ᱠᱷᱟᱹᱞᱤ ᱵᱟᱹᱦᱩ ᱞᱟᱹᱜᱤᱫ ᱪᱚᱯᱯᱚᱞ ᱵᱚᱱ ᱟᱹᱜᱩ ᱛᱚᱨᱟ ᱠᱮᱜᱼᱟ᱾ ᱡᱚᱛᱟ ᱱᱟᱜ ᱪᱚᱯᱯᱚᱞ ᱞᱮᱠᱟᱱᱟᱜ ᱜᱮ ᱢᱮᱱ ᱞᱮᱠᱷᱟᱱ ᱫᱚ᱾ ᱟᱨ ᱱᱚᱛᱮ ᱨᱮᱫᱚ ᱵᱟᱹᱠᱤ ᱢᱮᱱᱟᱜ ᱵᱚᱱᱟ᱾ ᱟᱢᱟᱜ ᱫᱚ ᱡᱚᱢᱟᱜ ᱛᱟᱢ? ᱚᱱᱮ ᱛᱚᱨᱟ ᱡᱚᱢᱟᱜ ᱛᱟᱭ᱾ ᱵᱟᱹᱦᱩ ᱫᱚ ᱡᱚᱢ ᱩᱛᱟᱹᱨ ᱠᱮᱜᱼᱟ᱾ ᱚᱱᱛᱮ ᱨᱮ ᱟᱭᱳ ᱫᱩᱲᱩᱵ ᱟᱠᱟᱱᱟ, ᱱᱚᱛᱮ ᱨᱮ ᱵᱟᱹᱵᱩ ᱠᱚᱲᱟ᱾ ᱟᱨ ᱱᱟᱛᱮ ᱨᱮ ᱡᱚᱡᱚᱢ ᱠᱟᱱᱟᱭ ᱜᱳᱞ ᱜᱩᱞᱟᱹ ᱵᱟᱹᱵᱩ ᱫᱚ᱾ ᱦᱮᱸ, ᱱᱚᱣᱟ ᱡᱚᱢ ᱢᱮ᱾ ᱱᱟ, ᱚᱪᱚᱜ ᱢᱮ᱾ ᱴᱟᱴᱟ ᱜᱞᱩᱠᱳᱡᱽ᱾ ᱟᱨ ᱱᱚᱛᱮ ᱨᱮᱫᱚ ᱱᱟᱜ ᱫᱟᱠᱟ ᱪᱚᱸᱫᱟ ᱟᱠᱟᱱᱟ ᱛᱟᱵᱚᱱ᱾ ᱞᱟᱹᱰᱩ ᱠᱚᱫᱚ ᱛᱟᱵᱚ ᱠᱚ ᱡᱚᱢ ᱪᱟᱵᱟ ᱜᱚᱫ ᱠᱮᱜᱼᱟ ᱟᱨ ᱟᱵᱚ ᱦᱚᱸ ᱵᱟᱵᱚᱱ ᱯᱟᱲᱟᱣ ᱞᱮᱱᱟ᱾ ᱦᱟᱹᱴᱤᱧ ᱦᱟᱹᱴᱤᱧ ᱛᱮᱜᱮ ᱪᱟᱵᱟ ᱩᱛᱟᱹᱨ ᱮᱱᱟ ᱞᱟᱹᱰᱩ᱾ ᱟᱨ ᱟᱭᱳ ᱛᱟᱠᱚ ᱫᱚ ᱱᱟᱜ ᱦᱩᱰᱤᱧ ᱵᱟᱹᱦᱩ ᱠᱚ ᱟᱨ ᱦᱩᱰᱤᱧ ᱵᱟᱹᱵᱩ, ᱩᱱᱠᱩ ᱫᱚᱠᱚ ᱪᱟᱞᱟᱣ ᱠᱟᱱᱟ ᱵᱟᱹᱫᱽ ᱥᱟᱦᱟᱱ ᱟᱹᱜᱩ ᱵᱟᱪᱮ᱾ ᱦᱚᱞᱟᱱᱟᱜ ᱦᱟᱺᱰᱤ ᱧᱩ ᱠᱚᱛᱮ ᱵᱟᱹᱦᱩ ᱛᱟᱠᱚ ᱫᱚᱠᱚ ᱱᱤᱥᱟᱹ ᱟᱠᱟᱱᱟ ᱛᱟᱵᱚᱱ᱾ ᱦᱳᱭ, ᱴᱟᱴᱟ ᱟᱭᱳ ᱫᱚᱭ ᱱᱤᱥᱟᱹ ᱟᱠᱟᱱᱟ ᱦᱚᱞᱟᱱᱟᱜ ᱦᱟᱺᱰᱤ ᱧᱩ ᱛᱮ᱾ ᱮᱱᱮᱡᱮᱜᱼᱟᱭ, ᱥᱮᱨᱮᱧᱮᱜᱼᱟᱭ, ᱥᱮᱨᱮᱧ ᱧᱚᱜ ᱠᱚᱢ ᱢᱟ ᱛᱚᱵᱮ᱾ ᱦᱤᱲᱤᱧ ᱟᱠᱟᱫᱼᱟᱭ᱾ ᱥᱮᱨᱮᱧ ᱠᱚ ᱦᱤᱲᱤᱧ ᱟᱠᱟᱫᱼᱟᱭ᱾ ᱟᱨ ᱵᱟᱹᱵᱩ ᱞᱟᱹᱜᱤᱫ ᱜᱳᱞ ᱜᱳᱞ ᱟᱹᱜᱩ ᱞᱮᱱᱟ, ᱩᱱᱤ ᱯᱩᱨᱟᱹ ᱵᱤᱡᱤ ᱨᱮ ᱢᱮᱱᱟᱭ ᱡᱚᱢ᱾ ᱟᱨ ᱱᱟᱛᱮ ᱨᱮ ᱪᱟᱹᱞᱩ ᱟᱠᱟᱱᱟ ᱫᱟᱠᱟ ᱪᱚᱸᱫᱟ, ᱵᱟᱹᱦᱩ ᱱᱚᱛᱮ ᱨᱮ ᱫᱟᱠᱟ ᱪᱚᱸᱫᱟ᱾ ᱟᱨ ᱦᱩᱰᱤᱧ ᱵᱟᱹᱦᱩ ᱛᱟᱠᱚ ᱢᱟ ᱩᱱᱠᱩ ᱢᱟᱠᱚ ᱪᱟᱞᱟᱣ ᱠᱟᱱᱟ ᱵᱟᱹᱫᱽ ᱥᱮᱫ ᱱᱟᱜ, ᱥᱟᱦᱟᱱ ᱠᱚ ᱟᱹᱜᱩᱭᱮᱫᱼᱟ ᱛᱟᱵᱚᱱ᱾ ᱟᱨ ᱱᱟᱹᱭ ᱪᱮᱫ ᱨᱮ ᱠᱟᱞᱠᱟᱞᱟᱜ ᱠᱟᱱᱟ? ᱥᱮᱸᱜᱮᱞ ᱡᱩᱞᱩᱜ ᱠᱟᱱᱟ ᱵᱟᱹᱵᱩ ᱚᱸᱰᱮ ᱫᱟᱠᱟ ᱠᱚ ᱪᱚᱸᱫᱟ ᱟᱠᱟᱫ, ᱫᱟᱠᱟ ᱠᱚ ᱪᱚᱸᱫᱟ ᱟᱠᱟᱫ, ᱫᱟᱠᱟ᱾ ᱮᱱᱮᱢ ᱪᱮᱫ ᱞᱮᱠᱟ? ᱨᱟᱦᱟ ᱠᱚᱜ ᱠᱟᱱᱟ, ᱩᱱᱤ ᱜᱟᱹᱰᱤ ᱨᱤᱧ ᱫᱮᱡ ᱧᱚᱜ ᱞᱮᱜᱮ᱾ ᱟᱨᱮ᱾ ᱚ, ᱟᱢ ᱜᱮ ᱱᱚᱝᱠᱟᱢ ᱯᱟᱹᱨᱠᱟᱹᱣ ᱟᱠᱟᱫ ᱛᱮ ᱜᱮ ᱚᱱᱠᱟ ᱢᱟᱭ ᱤᱭᱟᱹ, ᱮᱱᱮᱡ ᱫᱚ ᱢᱟᱱᱮ, ᱵᱟᱭ, ᱮᱱᱮᱡ ᱫᱚ ᱵᱟᱭ ᱪᱮᱫ ᱩᱛᱟᱹᱨ ᱟᱠᱟᱫ ᱜᱮᱭᱟ᱾ ᱪᱮᱫᱟᱭ, ᱨᱩᱣᱟᱹ ᱠᱷᱟᱱ ᱫᱚ ᱪᱮᱫᱟᱭ? ᱮᱠ, ᱫᱩᱭ, ᱛᱤᱱ, ᱪᱚᱞᱚ᱾ ᱟᱹᱵᱤᱱ ᱟᱨ ᱱᱩᱠᱤᱱ ᱥᱟᱫᱚᱢ᱾ ᱥᱟᱭᱤᱰᱚᱜ ᱵᱤᱱ ᱞᱚᱜᱚᱱ᱾ ᱪᱚᱞᱚ, ᱪᱚᱞᱚ᱾ ᱪᱚᱞᱚ᱾ ᱪᱚᱞᱚ, ᱪᱚᱞᱚ᱾ ᱪᱚᱞᱚ᱾ ᱦᱮᱸ, ᱪᱚᱞᱚ᱾ ᱛᱟᱲᱟᱢ ᱢᱮ, ᱛᱟᱲᱟᱢ ᱢᱮ᱾ ᱠᱟᱵᱟ ᱠᱩᱵᱩ, ᱠᱟᱵᱟ ᱠᱩᱵᱩ, ᱠᱟᱵᱟ ᱠᱩᱵᱩ᱾ ᱟᱴ, ᱜᱟᱨᱫᱟ ᱜᱩᱨᱫᱩ, ᱟᱴ᱾ ᱜᱟᱨᱫᱟᱝ ᱜᱩᱨᱫᱩᱝ, ᱜᱟᱨᱫᱟᱝ ᱜᱩᱨᱫᱩᱝ, ᱜᱟᱨᱫᱟᱝ᱾ ᱪᱚᱞ, ᱥᱟᱨᱠᱟᱥ ᱣᱟᱞᱟ᱾ ᱪᱮᱫ ᱞᱮᱠᱟᱧ ᱠᱩᱥᱤᱭᱟᱜᱼᱟ? ᱢᱟ, ᱟᱨ ᱫᱚ, ᱟᱨ ᱫᱚ᱾ ᱵᱟ, ᱤᱱᱟᱹᱜ ᱜᱮ᱾ ᱟᱨ ᱫᱚ ᱵᱟᱝ ᱪᱮ? ᱟᱨ ᱫᱚ ᱵᱟᱝ ᱪᱮ? ᱦᱮᱸ ᱛᱚ᱾ ᱟᱨ ᱫᱚ, ᱟᱨ ᱫᱚ᱾ ᱚᱪᱚᱜ ᱵᱤᱱ ᱟᱹᱵᱤᱱ᱾ ᱪᱚᱞ, ᱪᱚᱞᱚ, ᱜᱷᱚᱲᱟ ᱥᱩᱨᱩ ᱠᱚᱨᱚ᱾ ᱮᱠ, ᱫᱩ, ᱛᱤᱱ, ᱪᱟᱨ᱾ ᱯᱟᱸᱪ, ᱪᱷᱚ, ᱥᱟᱛ, ᱟᱴ, ᱱᱚ, 10᱾ ᱢᱟ᱾ ᱛᱟᱲᱟᱢ ᱢᱟ ᱵᱟᱭ ᱫᱟᱲᱮ᱾ ᱪᱚᱞᱚ᱾ ᱥᱩᱨ ᱦᱤᱡᱩᱜ ᱵᱤᱱ᱾ ᱫᱤ ᱪᱮᱫ ᱦᱩᱭᱱᱟ? ᱫᱤ ᱪᱮᱫ ᱵᱟᱝ? ᱛᱤᱸᱜᱩᱱ ᱢᱮ, ᱱᱤᱛᱚᱜ ᱦᱟᱯᱮ᱾ ᱛᱟᱦᱮᱱᱟ᱾ ᱟᱨ ᱱᱤᱛᱚᱜ ᱫᱚ ᱤᱱᱟᱹᱜ ᱜᱮ᱾ ᱛᱚᱵᱮ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱰᱤᱭᱩᱴᱤ ᱥᱮᱫ ᱱᱟᱦᱟᱜ ᱵᱚᱱ ᱚᱰᱚᱠᱚᱜ ᱞᱟᱹᱜᱤᱫᱚᱜ᱾ ᱠᱟᱹᱢᱤ ᱵᱟᱭ ᱪᱟᱵᱟ ᱟᱠᱟᱱᱟ᱾ ᱡᱟᱦᱟᱱᱟᱜ ᱡᱟᱹᱱᱩᱢ ᱢᱟᱫ ᱵᱚᱱ ᱢᱟᱜᱮᱜᱼᱟ, ᱚᱱᱟ ᱢᱟᱜ ᱜᱮ ᱱᱟᱦᱟᱜ ᱛᱟᱵᱚᱱ ᱵᱟᱭ ᱪᱟᱵᱟ ᱟᱠᱟᱱᱟ᱾ ᱟᱫᱚ ᱛᱮᱦᱮᱧ ᱫᱚ ᱱᱟᱦᱟᱜ ᱯᱷᱤᱱᱤᱥ ᱩᱛᱟᱹᱨᱚᱜᱼᱟ᱾ ᱟᱨ ᱚᱸᱰᱮ ᱠᱷᱚᱱ ᱢᱤᱫ ᱫᱷᱟᱣ ᱱᱟᱦᱟᱜ ᱵᱞᱚᱜ ᱵᱚᱱ ᱥᱴᱟᱨᱴ ᱫᱚ, ᱫᱮᱠᱷᱟᱣ ᱟᱵᱚᱱ ᱱᱟᱦᱟᱜ ᱚᱸᱰᱮ᱾ ᱛᱮᱦᱮᱧ ᱫᱷᱟᱹᱵᱤᱡ ᱜᱮ ᱱᱟᱦᱟᱜ ᱠᱟᱹᱢᱤ ᱫᱚ ᱢᱮᱱᱟᱜᱼᱟ ᱚᱸᱰᱮ ᱫᱚ᱾ ᱛᱟᱨᱯᱚᱨᱮ ᱜᱟᱯᱟ ᱫᱚ ᱱᱟᱦᱟᱜ ᱚᱱᱟ ᱡᱟᱦᱟᱸ ᱛᱤᱱᱟᱹᱜ ᱜᱮ ᱡᱟᱹᱱᱩᱢ ᱠᱚ ᱢᱮᱱᱟᱜᱼᱟ, ᱚᱱᱟ ᱠᱚ ᱱᱟᱦᱟᱜ ᱵᱚᱱ ᱥᱟᱯᱷᱟᱭᱟ᱾ ᱟᱨ ᱟᱢ ᱦᱚᱸᱢ ᱪᱟᱞᱟᱣ ᱛᱚᱨᱟᱜᱼᱟ? ᱪᱟᱞᱟᱜ ᱟᱢ? ᱵᱟᱭ ᱪᱟᱞᱟᱜᱼᱟ ᱱᱩᱭ ᱫᱚ᱾ ᱪᱟᱞᱟᱜ ᱟᱹᱧ, ᱪᱟᱞᱟᱜ ᱟᱹᱧ, ᱪᱟᱞᱟᱜ ᱵᱟᱝᱟ, ᱨᱮᱭᱟᱲ ᱠᱟᱱᱟ, ᱟᱞᱚᱜ ᱢᱮ᱾ ᱦᱳᱭ᱾ ᱟᱨ ᱚᱰᱚᱠ ᱤᱫᱤ ᱞᱮᱱ ᱜᱮᱵᱚᱱ ᱛᱚᱵᱮ᱾ ᱥᱟᱢᱟᱱ ᱠᱚᱵᱚᱱ ᱥᱟᱵ ᱡᱟᱣᱨᱟ ᱠᱮᱜᱼᱟ, ᱜᱟᱢᱪᱷᱟ ᱠᱚ, ᱫᱚᱛᱚ ᱠᱚ ᱥᱟᱵ ᱠᱮᱜᱼᱟ ᱵᱚᱱ᱾ ᱟᱨ ᱫᱮᱞᱟ ᱵᱚᱱ ᱛᱚᱵᱮ, ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾